ᱦᱩᱭᱱᱟ ᱛᱚ ᱵᱟᱝ? ᱦᱮᱸ, ᱦᱩᱭᱱᱟ, ᱵᱟᱨᱟᱵᱟᱨᱤ ᱱᱟ᱾ ᱵᱟᱨᱟᱵᱟᱨᱤ ᱜᱮᱭᱟ᱾ ᱵᱟᱨᱟᱵᱟᱨᱤ ᱱᱟ, ᱫᱮᱱ, ᱫᱮᱱ, ᱫᱮᱱ᱾ ᱟᱨ ᱦᱟᱸᱰᱮ ᱠᱷᱚᱡ? ᱱᱚᱝᱠᱟ ᱛᱮᱦᱚᱸ᱾ ᱱᱚᱝᱠᱟ ᱛᱮ ᱟᱛᱮ ᱨᱮ ᱪᱟᱞᱟᱭᱟ, ᱱᱚᱝᱠᱟ ᱛᱮ᱾ ᱱᱚᱝᱠᱟ ᱛᱮ ᱱᱚᱣᱟ ᱥᱤᱫᱷᱟᱹ ᱛᱮ, ᱱᱚᱣᱟ ᱥᱤᱫᱷᱟᱹ ᱛᱮ ᱵᱟᱵᱮᱨ ᱢᱤᱫ ᱫᱚᱢ ᱯᱮ ᱛᱤᱡ ᱞᱮᱠᱷᱟᱱ ᱦᱟᱱᱟ ᱠᱷᱩᱱᱴᱤ ᱴᱷᱮᱱ᱾ ᱟᱨ ᱱᱚᱣᱟᱴᱟᱜ ᱦᱚᱸᱯᱮ ᱛᱤᱡ ᱜᱚᱫ ᱠᱟᱜ ᱠᱷᱟᱱ ᱫᱚ, ᱛᱚᱵ ᱵᱚᱞᱮ ᱚᱱᱟ ᱦᱮᱸ, ᱟᱫᱚ ᱚᱱᱟ ᱟᱹᱨᱤ ᱯᱟᱹᱴᱤ ᱦᱟᱱᱟᱴᱟᱜ, ᱦᱟᱱᱟᱴᱟᱜ ᱦᱚᱸ ᱛᱤᱡ ᱢᱮ᱾ ᱦᱮᱸ, ᱫᱩ ᱛᱤᱡ ᱢᱮ᱾ ᱚᱠᱚᱨ ᱟᱫᱚ ᱰᱷᱮᱠᱚᱡ? ᱵᱟᱥ, ᱵᱟᱥ ᱠᱷᱟᱛᱚᱢ᱾ ᱵᱚᱞᱮ ᱚᱠᱟ ᱥᱮᱫ ᱛᱮ ᱱᱚᱣᱟ ᱠᱟᱭᱨᱟ ᱪᱟᱵᱟᱜ ᱠᱟᱱᱟ ᱥᱮ ᱪᱮᱫ ᱪᱟᱵᱟᱜ ᱠᱟᱱᱟ, ᱚᱱᱟ ᱫᱚ ᱦᱟᱸᱜ ᱤᱭᱟᱹ ᱧᱮᱞ ᱛᱚ᱾ ᱪᱮᱫ ᱠᱚ ᱢᱮᱱᱫᱟ, ᱦᱟᱱᱟ ᱢᱟᱨᱮ ᱰᱷᱮᱠᱚᱡ ᱠᱚ ᱤᱠᱟᱹᱭᱟ᱾ ᱦᱮᱸ? ᱢᱟᱨᱮ ᱰᱷᱮᱠᱚᱡ᱾ ᱢᱟᱨᱮ ᱰᱷᱮᱠᱚᱡ? ᱢᱟᱨᱮ ᱰᱷᱮᱠᱚᱡ᱾ ᱢᱟᱨᱮ ᱰᱷᱮᱠᱚᱡ ᱢᱟ ᱚᱸᱰᱮᱧ ᱵᱤᱫ ᱠᱟᱜ᱾ ᱚᱱᱟ ᱠᱚ ᱢᱮᱱᱫᱟ, ᱚᱱᱮᱢ ᱛᱩᱫ ᱤᱫᱤ ᱠᱟᱱ ᱠᱚ ᱛᱤᱧᱟ᱾ ᱚᱸᱰᱮ, ᱚᱸᱰᱮ, ᱚᱸᱰᱮ᱾ ᱠᱚᱨ ᱠᱟᱴᱷᱮ? ᱦᱚᱸᱜᱼᱚᱭ, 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 ᱚᱸᱰᱮ ᱢᱤᱫᱴᱮᱡ ᱰᱷᱮᱠᱚᱡ ᱱᱚᱜᱼᱚᱭ᱾ ᱱᱚᱸᱰᱮ? ᱠᱚᱭ ᱢᱟ ᱠᱟ ᱞᱟᱞ ᱦᱮ᱾ ᱚᱸᱰᱮ ᱢᱤᱫᱴᱟᱝ ᱰᱷᱮᱠᱚᱡ᱾ ᱦᱳᱭ᱾ ᱫᱟᱲᱮ ᱛᱟᱦᱮᱸ ᱠᱟᱱ ᱛᱟᱭᱟ, ᱚᱠᱚᱭ ᱵᱤᱫ ᱫᱟᱲᱮᱭᱟᱜᱼᱟ? ᱪᱮᱫ ᱢᱤᱫ ᱵᱤᱛᱟᱹ ᱞᱟᱹᱜᱤᱫ ᱚᱸᱰᱮᱢ ᱫᱚᱱ ᱨᱟᱠᱟᱵ ᱠᱟᱱᱟ? ᱟᱞᱚᱢ ᱯᱤᱨᱪᱷᱟᱹ ᱵᱟᱲᱟᱭᱟ᱾ ᱥᱤᱫᱷᱟᱹ ᱜᱮ᱾ ᱥᱤᱫᱷᱟᱹ ᱜᱮ᱾ ᱫᱟᱨᱮ ᱠᱚ ᱢᱟᱜ ᱵᱷᱤᱸᱫᱟᱹᱲ ᱜᱚᱫ ᱢᱮ ᱩᱥᱟᱹᱨᱟ ᱥᱮ᱾ ᱦᱮᱸ᱾ ᱮ, ᱚᱱᱟ ᱨᱮ ᱴᱟᱜᱮᱱᱚᱜ ᱠᱟᱱᱟ ᱥᱮ, ᱚᱱᱟ ᱨᱮ, ᱦᱳᱭ, ᱴᱟᱜᱮᱱ ᱱᱟ᱾ ᱴᱟᱜᱮᱱᱚᱜ ᱠᱟᱱᱟ᱾ ᱴᱟᱜᱮᱱ ᱱᱟ᱾ ᱮ ᱛᱟᱞᱟ, ᱱᱤᱭᱟᱹ ᱛᱮ ᱵᱟᱵᱮᱨ᱾ ᱴᱟᱜᱮᱱ ᱱᱚᱣᱟ᱾ ᱚᱱᱟ ᱫᱟᱨᱮ ᱢᱟᱜ ᱴᱤᱠᱨᱤ ᱢᱮ᱾ ᱱᱤᱭᱟᱹ ᱟᱲᱮ ᱵᱟᱵᱮᱨ ᱛᱟᱞ ᱞᱟᱜᱟᱭ ᱢᱮᱱᱟ, ᱱᱤᱭᱟᱹ ᱟᱲᱮ᱾ ᱯᱟᱨᱚᱢ ᱨᱮᱦᱚᱸ ᱮᱱᱦᱚᱸ ᱤᱭᱟᱹᱭᱟ᱾ ᱮᱱᱦᱚᱸ ᱴᱟᱜᱮᱱᱚᱜ ᱜᱮᱭᱟ᱾ ᱮᱱᱦᱚᱸ ᱴᱟᱜᱮᱱᱚᱜᱼᱟ᱾ ᱱᱤᱭᱟᱹ ᱟᱲᱮ ᱚᱱᱟ ᱛᱮᱢᱟ ᱟᱨ ᱛᱮ ᱴᱟᱜᱮᱱᱚᱜᱼᱟ᱾ ᱱᱤᱭᱟᱹ ᱟᱲᱮ ᱛᱮ ᱴᱟᱜᱮᱱᱚᱜᱼᱟ᱾ ᱚᱱᱟ ᱛᱮᱢᱟ ᱟᱨ ᱛᱮ ᱡᱟᱫᱟ᱾ ᱦᱮᱸ ᱢᱟ, ᱦᱮᱸ ᱢᱟ, ᱤᱫᱤ ᱞᱮᱢ᱾ ᱚᱱᱟ ᱛᱮ ᱡᱟᱫᱟ ᱜᱮ ᱴᱟᱜᱮᱱᱚᱜᱼᱟ, ᱢᱟ᱾ ᱡᱟᱫᱟ᱾ ᱡᱟᱫᱟ ᱴᱟᱜᱮᱱᱟ᱾ ᱡᱟᱫᱟ ᱜᱮ ᱤᱭᱟᱹ, ᱮᱠᱮᱵᱟᱨ ᱵᱟᱛᱣᱟ ᱜᱮ ᱦᱩᱭᱩᱜ ᱠᱟᱱᱟ᱾ ᱵᱤᱪ ᱨᱮ, ᱵᱤᱪ ᱨᱮ ᱢᱮᱱᱟᱜᱼᱟ, ᱵᱤᱪ ᱨᱮ᱾ ᱵᱤᱪ ᱨᱮ ᱦᱤᱡᱩᱜ ᱠᱟᱱ ᱜᱮᱭᱟ᱾ ᱵᱤᱪ ᱨᱮ᱾ ᱧᱮᱞ ᱢᱮ ᱢᱟᱨᱟᱝᱵᱟ᱾ ᱚᱱᱟ ᱫᱟᱨᱮ ᱫᱚ ᱥᱤᱢᱟᱹ ᱜᱮ ᱦᱩᱭᱱᱟ᱾ ᱦᱮᱸ, ᱥᱤᱢᱟᱹ ᱠᱟᱱ ᱜᱮᱭᱟ᱾ ᱦᱮᱸ, ᱯᱤᱸᱰᱟᱹ ᱠᱟᱱᱟ ᱚᱱᱟ᱾ ᱦᱮᱸ᱾ ᱵᱤᱪ ᱨᱮ ᱢᱮᱱᱟᱜᱼᱟ᱾ ᱦᱮᱸ, ᱵᱟᱱᱟ ᱦᱚᱲ ᱛᱮᱭᱟᱜ᱾ ᱤᱭᱟᱹ, ᱱᱚᱛᱮᱱᱟᱜ, ᱱᱚᱛᱮᱱᱟᱜ, ᱱᱚᱛᱮᱱᱟᱜ᱾ ᱦᱟᱸᱰᱮ, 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 ᱵᱟᱱᱟᱨ ᱵᱚᱭᱦᱟ ᱠᱚ ᱴᱮᱱᱥᱚᱱ ᱢᱩᱠᱛᱚ, ᱟᱢ ᱠᱩᱥᱤ ᱥᱮ ᱡᱷᱚᱜᱽᱲᱟ᱾ ᱱᱚᱛᱮᱱᱟᱜ ᱦᱚᱸ ᱟᱹᱜᱩᱭ ᱢᱮ᱾ ᱟᱹᱜᱩᱭ ᱢᱮ, ᱟᱹᱜᱩᱭ ᱢᱮ ᱱᱚᱛᱮᱱᱟᱜ᱾ ᱦᱟᱭ᱾ ᱦᱮᱸ, ᱦᱟᱱᱟᱴᱟᱜ ᱦᱚᱸ ᱥᱤᱫᱷᱟᱹ ᱜᱚᱫ ᱠᱟᱢ᱾ ᱚᱱᱮ ᱱᱚᱜᱼᱚᱭ ᱠᱷᱩᱱᱴᱤ ᱢᱮᱱᱟᱜᱼᱟ, ᱱᱚᱜᱼᱚᱭ ᱥᱤᱢᱟᱹ ᱠᱟᱱᱟ ᱱᱤᱭᱟᱹ ᱫᱚ᱾ ᱱᱚᱜᱼᱚᱭ ᱢᱟ᱾ ᱱᱤᱭᱟᱹ ᱮᱫᱮᱞ ᱫᱟᱨᱮ ᱠᱟᱱᱟ, ᱱᱤᱭᱟᱹ ᱢᱮᱱ ᱫᱟᱨᱮ᱾ ᱯᱤᱸᱰᱟᱹ ᱠᱟᱱᱟ, ᱦᱳᱭ᱾ ᱚᱱᱟ ᱟᱞᱚ ᱯᱮ ᱦᱟᱱᱛᱮ ᱱᱟᱛᱮᱭᱟ᱾ ᱟᱨ ᱱᱚᱛᱮ ᱱᱟᱭᱟ᱾ ᱟᱫᱚ ᱛᱟᱭᱚᱢ ᱛᱮ ᱱᱟᱦᱟᱜ ᱵᱟᱠᱚ ᱚᱪᱚᱜᱟ᱾ ᱦᱳᱭ, ᱚᱱᱟ ᱫᱟᱨᱮ ᱨᱮᱦᱚᱸ᱾ ᱚᱱᱟ ᱫᱚ ᱟᱫᱚ ᱛᱚᱵᱮ ᱵᱟᱱᱟ ᱦᱚᱲ ᱠᱤᱱ ᱦᱤᱥᱟᱹᱭᱟ ᱚᱱᱟ ᱫᱟᱨᱮ ᱫᱚ᱾ ᱯᱟᱴᱩ ᱵᱷᱟᱭᱟ, ᱠᱷᱚᱱᱛᱟ ᱵᱟᱹᱱᱩᱜᱼᱟ, ᱠᱷᱚᱱᱛᱟ? ᱦᱮᱸ᱾ ᱱᱚᱰᱮ ᱵᱤᱪ ᱨᱮᱫᱚ᱾ ᱵᱤᱫ ᱢᱮ᱾ ᱪᱮᱛᱟᱱ ᱧᱚᱜ ᱵᱮᱱ ᱭᱟ, ᱪᱮᱫ ᱴᱷᱮᱱ ᱵᱮᱱ ᱛᱚᱯᱟᱭᱮᱫᱟ? ᱦᱳᱭ᱾ ᱦᱳᱭ, ᱧᱮᱞ ᱧᱟᱢ ᱦᱚᱪᱚᱭ ᱢᱮ ᱮᱠᱴᱟ ᱫᱚ᱾ ᱟᱨ ᱢᱤᱫ ᱫᱚᱢ, ᱟᱨ ᱢᱤᱫ ᱫᱚᱢ ᱱᱚᱜᱼᱚᱭ, ᱟᱨ ᱢᱤᱫ ᱫᱚᱢ ᱦᱟᱱᱛᱮ ᱛᱟᱵᱚᱜ ᱯᱮ, ᱟᱨ ᱛᱟᱭᱱᱚᱢ ᱫᱚᱧ ᱪᱷᱩᱴᱤ᱾ ᱟᱞᱚ ᱭᱟᱢ ᱞᱮᱵᱮᱫ ᱵᱮᱴᱷᱟᱣᱟ, ᱧᱮᱞ ᱧᱟᱢ ᱦᱚᱪᱚᱭ ᱢᱮ ᱱᱟ, ᱥᱤᱢᱟᱹ ᱠᱟᱱᱟ᱾ ᱛᱷᱚᱲᱟ ᱜᱟᱱ ᱫᱚ ᱵᱟᱠᱚ ᱚᱠᱟᱨᱮ? ᱦᱮᱸ, ᱛᱚ ᱛᱟᱭᱱᱚᱢ ᱫᱚ ᱚᱠᱚᱭ ᱟᱨ ᱦᱮᱸ, ᱢᱟ ᱚᱨ ᱩᱛᱟᱹᱨ ᱢᱮ᱾ ᱪᱮᱫ ᱵᱟᱠᱷᱟᱡ ᱫᱚ ᱵᱷᱟᱞᱮᱢ ᱞᱟᱜᱟᱣ ᱠᱟᱱᱟ, ᱞᱟᱜᱟᱣ ᱩᱛᱟᱹᱨ ᱢᱮ᱾ ᱫᱮᱞᱟ, ᱫᱮᱞᱟ, ᱟᱹᱜᱩᱭ ᱢᱮ, ᱩᱥᱟᱹᱨᱟ ᱛᱮ, ᱩᱥᱟᱹᱨᱟᱧ ᱪᱟᱞᱟᱜ ᱞᱟᱹᱜᱤᱫ ᱭᱟ᱾ ᱚᱠᱟ ᱛᱮᱢ ᱪᱟᱞᱟᱜᱼᱟ? ᱡᱚᱜᱽ ᱢᱟᱹᱡᱷᱤ ᱠᱟᱱᱟ, ᱟᱡ ᱛᱮ ᱪᱟᱞᱟᱜᱼᱟ᱾ ᱡᱚᱜᱽ ᱢᱟᱹᱡᱷᱤᱭᱟᱜ ᱠᱟᱹᱢᱤ ᱦᱚᱸ ᱰᱤᱥᱴᱟᱵ ᱠᱟᱱᱟ᱾ ᱦᱮᱸ᱾ ᱯᱳᱞ ᱫᱚ ᱱᱚᱣᱟ ᱟᱲᱮ ᱦᱮᱡ ᱮᱱᱟ᱾ ᱱᱚᱛᱮ ᱦᱚᱸ ᱵᱤᱫ ᱩᱛᱟᱹᱨ ᱠᱟᱢ᱾ ᱱᱚᱛᱮ ᱦᱚᱸ ᱪᱤᱱᱦᱟᱹ ᱩᱛᱟᱹᱨ ᱠᱟᱜ ᱯᱮ, ᱤᱱᱟᱹ ᱠᱷᱟᱡ ᱵᱟᱠᱚ ᱥᱟᱵ ᱞᱮᱢ ᱥᱮ᱾ ᱱᱤᱭᱟᱹ ᱜᱮ ᱯᱮ ᱫᱚᱵᱲᱟᱭ ᱢᱮ᱾ ᱚᱠᱟᱴᱟᱜ? ᱚᱠᱟᱴᱷᱮᱡ ᱪᱤᱱᱦᱟᱹ ᱛᱟᱦᱮᱸ ᱠᱟᱱᱟ ᱛᱚ? ᱪᱤᱱᱦᱟᱹ ᱛᱟᱦᱮᱸ ᱠᱟᱱ ᱚᱠᱟᱴᱷᱮᱡ ᱭᱟ? ᱢᱮᱱᱟᱜ ᱜᱮᱭᱟ, ᱢᱮᱱᱟᱜ ᱜᱮᱭᱟ᱾ ᱚᱠᱟᱨᱮ ᱭᱟ, ᱞᱟᱹᱭ ᱢᱮ? ᱦᱟᱱᱮ, ᱦᱟᱱᱮ, ᱵᱟᱹᱧ ᱛᱩᱫ ᱠᱟᱫᱟ᱾ ᱚᱠᱟᱴᱟᱜ ᱠᱟᱱᱟ? ᱚᱱᱟ ᱫᱚ ᱟᱞᱚᱢ ᱛᱩᱫᱟ, ᱚᱱᱟ ᱫᱚ ᱵᱟᱹᱧ ᱛᱩᱫ ᱠᱟᱫᱟ᱾ ᱦᱮᱸ, ᱱᱚᱣᱟ ᱜᱮ ᱯᱮᱭᱟ᱾ ᱯᱮᱭᱟ ᱫᱚ ᱵᱮᱱᱟᱣ ᱢᱮ᱾ ᱯᱮᱭᱟ ᱟᱨ ᱱᱚᱝᱠᱟ᱾ ᱱᱚᱜᱼᱚ ᱱᱚᱝᱠᱟ ᱵᱮᱱᱟᱣ, ᱱᱚᱛᱮ ᱱᱚᱣᱟ ᱫᱚ ᱵᱟᱨᱟᱵᱟᱨᱤ᱾ ᱢᱟ ᱦᱚᱸ ᱜᱤᱛᱤᱞ ᱦᱚᱸ ᱢᱮᱱᱟᱜ ᱜᱮᱭᱟ᱾ ᱚᱱᱟ ᱫᱚ ᱤᱧ ᱤᱢᱟᱹᱧ ᱢᱮ ᱢᱩᱪᱟᱹᱫ ᱫᱚ ᱛᱚᱵᱮ᱾ ᱢᱩᱪᱟᱹᱫ ᱫᱚ ᱱᱟᱦᱟᱜ᱾ ᱯᱮ ᱫᱚᱵᱲᱟ ᱚᱱᱟ ᱤᱭᱟᱹ ᱚᱱᱟ᱾ ᱚᱱᱟ ᱦᱟᱸᱰᱮ, ᱦᱟᱸᱰᱮ ᱥᱟᱵ ᱫᱚ ᱟᱞᱚᱢ ᱞᱟᱲᱟᱭᱟ᱾ ᱟᱞᱚᱢ ᱞᱟᱲᱟᱭᱟ᱾ ᱦᱮᱸ ᱛᱚ᱾ ᱦᱮᱸ᱾ ᱤᱭᱟᱹ ᱢᱮ, ᱤᱭᱟᱹ ᱢᱮ, ᱵᱟᱨᱟᱵᱟᱨᱤ, ᱵᱟᱨᱟᱵᱟᱨᱤ ᱢᱮ, ᱵᱟᱨᱟᱵᱟᱨᱤ᱾ ᱩᱨᱤᱡ ᱢᱮ, ᱩᱨᱤᱡ ᱢᱮ, ᱩᱨᱤᱡ ᱢᱮ᱾ ᱴᱟᱱᱟ ᱢᱮ, ᱴᱟᱱᱟ ᱢᱮ, ᱴᱟᱱᱟ ᱢᱮ ᱡᱚᱛᱚᱱ᱾ ᱱᱤᱭᱟᱹ ᱭᱟ ᱴᱟᱱᱟ ᱢᱮ, ᱴᱟᱱᱟ ᱢᱮ᱾ ᱟᱢ ᱴᱷᱮᱡ ᱤᱭᱟᱹ ᱢᱮᱱᱟᱜ ᱠᱷᱟᱡ ᱟᱢᱮᱢ ᱩᱨᱤᱡᱟ ᱥᱮ ᱩᱱᱤ ᱩᱨᱤᱡᱟ? ᱦᱮᱸ, ᱫᱮᱞᱟ᱾ ᱫᱮᱞᱟ, ᱦᱟᱸᱰᱮ ᱤᱫᱤ ᱢᱮ᱾ ᱱᱤᱭᱟᱹ ᱠᱟᱱᱟ? ᱦᱮᱸ, ᱢᱟ᱾ ᱱᱚᱛᱮ ᱧᱚᱜ ᱢᱮ, ᱢᱟᱨᱟᱝᱵᱟ᱾ ᱱᱚᱛᱮ ᱧᱚᱜ ᱢᱮ᱾ ᱯᱤᱸᱰᱷᱟᱹ ᱟᱲᱮ ᱢᱮᱥᱮ ᱟᱢ ᱦᱚᱸ᱾ ᱱᱚᱛᱮ, ᱱᱚᱛᱮ ᱧᱚᱜ ᱢᱮ᱾ ᱱᱚᱛᱮ ᱧᱚᱜ ᱢᱮ, ᱟᱹᱜᱩᱣᱟᱜ ᱠᱟᱱ ᱜᱮᱭᱟ᱾ ᱦᱮᱸ, ᱢᱟ, ᱚᱸᱰᱮ ᱞᱟᱭ ᱢᱮᱭᱟ᱾ ᱦᱟᱱᱛᱮ ᱢᱟᱱᱛᱮ ᱫᱟᱹᱲ ᱠᱮᱫᱟ᱾ ᱦᱳᱭ, ᱦᱟᱱᱛᱮ ᱦᱚᱸ, ᱱᱚᱛᱮ ᱦᱚᱸ, ᱦᱳᱭ, ᱛᱟᱞᱟ ᱵᱤᱪ ᱨᱮ ᱵᱚᱞᱮ ᱤᱭᱟᱹ ᱫᱚ᱾ ᱢᱟᱹᱱᱤ ᱢᱮᱨᱟᱡᱽ ᱫᱚ ᱱᱟ ᱴᱷᱤᱠ ᱵᱷᱤᱰᱤᱭᱳ ᱜᱮ ᱵᱮᱱᱟᱣ ᱠᱟᱫᱟ ᱪᱟᱸᱫᱚ ᱱᱟ᱾ ᱦᱮᱸ᱾ आखिर क्यों? एक बीता जमीन के लिए आदमी का। ᱦᱳᱭ, बर्दाश्त नहीं होता है। ᱦᱟᱯᱳᱭ, ᱟᱫᱚ ᱤᱴᱟᱹ᱾ ᱦᱟᱯᱳᱭ, ᱱᱚᱰᱮ ᱞᱟ ᱞᱟᱹᱜᱤᱫ᱾ ᱥᱮᱨᱮᱧᱮᱫ ᱠᱟᱱᱟᱢ ᱵᱮ᱾ ᱞᱟᱜᱟᱣ ᱢᱮ᱾ ᱤᱴᱟᱹᱭᱟ᱾ ᱪᱚᱲᱟ᱾ ᱚᱠᱚᱭ ᱨᱮᱱ ᱜᱤᱫᱽᱨᱟᱹ ᱱᱟᱹᱭᱦᱟᱹᱨ ᱨᱮᱠᱚ ᱠᱟᱹᱢᱤ ᱦᱚᱪᱚᱭ ᱠᱷᱟᱡ ᱠᱟᱹᱢᱤ ᱠᱮᱭᱟ ᱥᱮ ᱵᱟᱝ? ᱟᱞᱚᱢ ᱵᱩᱡᱷᱟᱹᱣ ᱛᱟᱭᱟ, ᱰᱟᱺᱜᱩᱣᱟᱹ ᱠᱚᱲᱟ ᱠᱟᱱᱟᱭ, ᱮᱲᱮ ᱜᱤᱫᱽᱨᱟᱹ ᱠᱟᱱᱟᱭ᱾ ᱰᱨᱟᱭᱵᱷᱟᱨ ᱢᱟᱥᱴᱟᱨ ᱠᱟᱱᱟᱭ ᱭᱟ᱾ ᱢᱟ, ᱦᱮᱸ, ᱢᱟ, ᱢᱟ, ᱤᱭᱟᱹ ᱢᱮ᱾ ᱚᱱᱟ ᱰᱤᱵᱟᱹ ᱦᱟᱱᱛᱮ ᱧᱚᱜ ᱢᱮ, ᱰᱤᱵᱟᱹ᱾ ᱟᱨᱮ ᱰᱤᱵᱟᱹ ᱚᱱᱮ ᱠᱟᱨ ᱨᱮ᱾ ᱜᱷᱟᱥ ᱠᱟ᱾ ᱞᱟᱛᱟᱨ ᱞᱟᱭ ᱢᱮ, ᱞᱟᱛᱟᱨ᱾ ᱱᱚᱰᱮ? ᱞᱟᱛᱟᱨ ᱞᱟᱭ ᱢᱮ, ᱱᱚᱰᱮ ᱞᱟᱭ ᱢᱮ᱾ ᱚᱱᱟ ᱪᱤᱱᱦᱟᱹ ᱧᱮᱞ ᱞᱟᱦᱟ ᱠᱷᱟᱱ ᱜᱮ ᱛᱮ᱾ ᱦᱮᱸ, ᱢᱮ ᱞᱟᱛᱟᱨ ᱜᱮ ᱞᱟᱭ ᱢᱮ᱾ ᱟᱪᱪᱷᱟ, ᱢᱟᱜ ᱵᱟᱹᱲᱤᱡᱟ, ᱢᱟᱜ ᱵᱟᱹᱲᱤᱡᱟ᱾ ᱦᱮᱸ, ᱢᱟ ᱞᱟᱛᱟᱨ ᱜᱮ ᱞᱟᱭ ᱢᱮ, ᱦᱮᱸ᱾ ᱱᱤᱭᱟᱹ ᱟᱲᱮ ᱠᱷᱚᱡ ᱞᱟᱭ ᱢᱮ ᱡᱮ᱾ ᱦᱮᱸ, ᱫᱟ, ᱢᱤᱫᱴᱮᱡ ᱤᱴᱟᱹ᱾ ᱫᱟ, ᱞᱟᱜᱟᱣ, ᱞᱟᱜᱟᱣ᱾ ᱩᱰᱩᱭᱟ᱾ ᱚᱸᱰᱮ ᱞᱟᱜᱟᱣ, ᱥᱟᱵ ᱢᱮ, ᱥᱟᱵ ᱢᱮ᱾ ᱤᱧ ᱫᱟ, ᱤᱧ ᱫᱟ, ᱦᱟᱹᱪᱩᱜᱼᱟ, ᱯᱷᱩᱴᱟᱹᱱ ᱛᱚᱠᱞᱟ᱾ ᱵᱷᱚᱨᱟᱣ ᱢᱮᱭᱟ, ᱤᱴᱟᱹ ᱵᱷᱚᱨᱟᱣ ᱢᱮ᱾ ᱟᱪᱪᱷᱟ, ᱯᱨᱮᱢ, ᱟᱪᱪᱷᱟ, ᱟᱪᱪᱷᱟ᱾ ᱦᱚᱸ, ᱤᱴᱟᱹ ᱵᱟᱝ᱾ ᱦᱮᱸ, ᱧᱟᱢ ᱮᱱᱟ᱾ ᱤᱧ ᱢᱟ ᱢᱟᱛᱟᱞ ᱦᱮᱨᱮᱞ᱾ ᱚᱠᱚᱭ ᱱᱟ ᱢᱟ ᱢᱟᱛᱟᱞ? ᱱᱤᱛ ᱜᱮ ᱚᱠᱟ ᱞᱮᱠᱟᱭ ᱨᱚᱲ ᱮᱫᱟ, ᱵᱟᱭ ᱵᱤᱥᱣᱟᱹᱥᱚᱜ ᱠᱟᱱ ᱠᱷᱟᱡ ᱛᱮ᱾ ᱱᱤᱛ ᱜᱮ ᱚᱠᱟ ᱞᱮᱠᱟᱭ ᱨᱚᱲ ᱮᱫᱟ᱾ ᱚᱱᱟᱛᱮᱧ ᱢᱮᱱᱫᱟ ᱵᱚᱞᱮ, ᱤᱭᱟᱹ ᱩᱛᱟᱹᱨ ᱠᱟᱜ ᱯᱮ᱾ ᱮᱱᱟᱱ ᱱᱚᱡᱚᱨᱤᱧ ᱞᱟᱜᱟᱣ ᱠᱮᱫᱟ᱾ ᱚᱱᱟ ᱠᱟᱸᱛ ᱫᱚ ᱟᱢᱮᱢ ᱢᱮᱱᱫᱟ ᱵᱟᱝ ᱤᱭᱟᱹᱜ ᱠᱟᱱᱟ, ᱠᱟᱸᱛ ᱠᱷᱚᱡ ᱱᱟᱛᱮ ᱥᱮᱱ ᱟᱠᱟᱱᱟ᱾ ᱪᱮᱫ? ᱦᱟᱸᱰᱮ, ᱦᱟᱸᱰᱮ, ᱦᱟᱸᱰᱮ ᱫᱚ ᱵᱟᱢ ᱧᱮᱞ ᱠᱟᱜ, ᱦᱟᱱᱟ ᱟᱲᱮ ᱚᱠᱟᱨᱮ ᱵᱤᱫ ᱟᱠᱟᱱᱟ ᱠᱚ ᱤᱭᱟᱹ? ᱦᱟᱱᱟ, ᱦᱟᱱᱟ ᱟᱲᱮ ᱨᱮᱭᱟᱜ? ᱦᱟᱱᱟ ᱱᱟᱛᱮ ᱨᱮ ᱵᱤᱫ ᱟᱠᱟᱱᱟ, ᱦᱟᱱᱟ ᱥᱤᱫᱷᱟᱹ ᱨᱮ᱾ ᱦᱮᱸ, ᱟᱵᱚ ᱢᱟ ᱱᱚᱛᱮ ᱵᱚᱞᱚ, ᱵᱚᱨᱪᱚᱝ ᱵᱚᱞᱚ ᱜᱮᱭᱟ ᱱᱟᱜ᱾ ᱟᱵᱚᱣᱟᱜ ᱢᱮᱫ ᱠᱟᱱ ᱫᱚ ᱵᱚᱞᱚ᱾ ᱪᱮᱫ ᱢᱟᱹᱡᱷᱤ-ᱦᱟᱲᱟᱢ, ᱪᱮᱫ ᱮᱢ ᱢᱮᱱᱫᱟ? ᱦᱮᱸ᱾ ᱪᱮᱫ ᱮᱢ ᱢᱮᱱᱫᱟ? ᱦᱮᱸ, ᱟᱫᱚ ᱠᱟᱸᱛ ᱦᱚᱪᱚ ᱫᱚ ᱚᱱᱠᱟᱱ ᱜᱮ, ᱪᱮᱫ ᱟᱫᱚ ᱧᱮᱞ ᱨᱮ ᱦᱟᱱᱟᱴᱟᱜ ᱱᱚᱣᱟ ᱫᱚ ᱵᱟᱨᱟᱵᱟᱨᱤ ᱛᱷᱚᱲᱮ ᱠᱟᱸᱛ ᱠᱟᱱ ᱛᱟᱯᱮᱭᱟ᱾ ᱠᱟᱸᱛ ᱫᱚ ᱵᱚᱞᱮ ᱵᱟᱨᱟᱵᱟᱨᱤ ᱵᱟᱝ ᱠᱟᱸᱛ ᱠᱟᱱᱟ᱾ ᱠᱟᱸᱛ ᱠᱚ ᱵᱟᱨᱟᱵᱟᱨᱤ ᱵᱟᱹᱱᱩᱜᱼᱟ᱾ ᱥᱟᱹᱦᱩᱞ ᱠᱟᱱᱟ, ᱟᱹᱜᱩᱭ ᱯᱮ, ᱦᱟᱸᱰᱮ ᱵᱚᱱ ᱥᱟᱹᱦᱩᱞ ᱠᱟᱜ᱾ ᱛᱚᱵᱮ ᱟᱵᱚᱣᱟᱜ ᱢᱟ ᱵᱚᱞᱚ ᱜᱮ ᱱᱚᱛᱮ ᱜᱮ, ᱠᱷᱟᱡ ᱫᱚ ᱧᱮᱞ ᱨᱮ ᱪᱚᱞᱮ ᱧᱮᱞᱚᱜ ᱠᱟᱱ᱾ ᱛᱩᱞ ᱫᱚᱦᱚ ᱠᱟᱜ ᱦᱟᱱᱮ᱾ ᱱᱚᱰᱮ ᱦᱤᱡᱩᱜᱼᱟ ᱛᱚ, ᱩᱱᱤ ᱢᱟ ᱱᱚᱰᱮ ᱠᱷᱚᱡ ᱧᱮᱞ ᱧᱟᱢᱚᱜᱼᱟ᱾ ᱱᱤᱭᱟᱹ ᱟᱲᱮ ᱠᱷᱚᱡ ᱧᱮᱞ ᱢᱮ, ᱱᱚᱸᱰᱮ ᱠᱷᱚᱡ, ᱱᱚᱸᱰᱮ ᱜᱷᱩᱴᱩ ᱜᱮᱭᱟ᱾ ᱦᱟᱱᱮ ᱱᱚᱸᱰᱮ ᱠᱷᱚᱡ ᱧᱮᱞ ᱢᱮ᱾ ᱱᱚᱜᱼᱚᱭ ᱦᱟᱱᱮ, ᱦᱟᱱᱮ ᱢᱟᱜ ᱮ ᱫᱚᱦᱚ ᱠᱟᱜ᱾ ᱦᱟᱸᱰᱮ, ᱦᱟᱸᱰᱮ ᱛᱤᱸᱜᱩᱜ ᱢᱮ ᱩᱱᱤ ᱥᱤᱫᱷᱟᱹ ᱨᱮ᱾ ᱦᱳᱭ᱾ ᱱᱩᱭ ᱜᱮ ᱧᱟᱢ ᱞᱟᱦᱟᱣᱟᱭ ᱯᱮ᱾ ᱱᱩᱭ ᱜᱮᱞᱮ ᱧᱟᱢ ᱞᱟᱦᱟᱣᱟᱭᱟ ᱞᱟᱦᱟ᱾ ᱱᱟᱥᱮ ᱱᱟᱥᱮ ᱵᱚᱞᱮ᱾ ᱱᱩᱭ ᱵᱟᱹᱦᱩ ᱛᱟᱠᱚ ᱠᱚ ᱮᱢᱟᱣᱟᱠᱚ ᱠᱟᱱᱟ᱾ ᱚᱱᱟ ᱛᱮᱜᱮ ᱞᱮ ᱚᱱᱠᱟ ᱠᱟᱱᱟ, ᱱᱩᱭ ᱜᱮᱞᱮ ᱵᱟᱹᱦᱩ᱾ ᱫᱮᱭᱟ᱾ ᱚᱠᱟᱴᱟᱜ ᱨᱟᱠᱷᱮᱫᱚᱜ ᱠᱟᱱᱟ? ᱪᱤᱨᱤ ᱛᱮᱜᱮ ᱪᱚ ᱢᱚᱡᱽ ᱵᱟᱝ ᱦᱤᱡᱩᱜ ᱭᱟ᱾ ᱚᱱᱟ ᱥᱟᱭᱠᱮᱞ ᱚᱪᱚᱜ ᱞᱮᱠᱷᱟᱡ᱾ ᱦᱮᱸ, ᱱᱤᱭᱟᱹ ᱪᱟᱞᱟᱜ ᱛᱮ ᱪᱟᱞᱟᱜᱼᱟ᱾ ᱱᱤᱭᱟᱹ ᱪᱟᱞᱟᱜ ᱪᱟᱞᱟᱜ ᱛᱮ ᱪᱟᱞᱟᱜ ᱠᱟᱱᱟ᱾ ᱚᱱᱟ ᱠᱟᱸᱛ ᱡᱟᱞᱟᱜ ᱛᱮ? ᱦᱮᱸ, ᱛᱚᱵᱮ ᱴᱷᱤᱠ ᱜᱮᱭᱟ᱾ ᱦᱮᱸ, ᱡᱟᱦᱟᱸ ᱛᱤᱨᱮ ᱚᱱᱠᱟ ᱟᱢ ᱚᱸᱰᱮ ᱠᱷᱚᱡ ᱥᱟᱯᱷᱟ ᱟᱹᱜᱩᱭ ᱛᱟᱢ᱾ ᱚᱱᱟ ᱟᱹᱨᱤ ᱯᱟᱹᱛᱤ ᱜᱮᱫ ᱜᱚᱫ ᱠᱟᱜ ᱚᱸᱰᱮ ᱫᱮᱣᱟᱞ ᱫᱟᱨᱮ ᱨᱮᱜᱮ᱾ ᱪᱮᱫ ᱛᱮ? ᱟᱹᱨᱤ ᱯᱟᱹᱛᱤ ᱛᱮᱭᱟᱜ ᱵᱟᱢ ᱜᱮᱫ ᱠᱩᱴᱨᱟᱹᱭᱟ᱾ ᱞᱟᱣᱲᱟ ᱜᱟᱡᱟᱵ ᱦᱚᱲ ᱠᱟᱱᱟ᱾ ᱟᱨ ᱱᱚᱰᱮ ᱯᱟᱲᱟᱣ ᱠᱟᱛᱮ ᱟᱹᱜᱩᱭ ᱢᱮ ᱥᱩᱛᱟᱹᱢ ᱱᱚᱰᱮ᱾ ᱦᱟᱱᱮ ᱦᱟᱱᱮ ᱨᱮ ᱢᱤᱞᱟᱹᱣ ᱠᱟᱛᱮ, ᱵᱩᱡᱷᱟᱹᱣ? ᱱᱚᱰᱮ ᱛᱤᱡ ᱢᱮ᱾ ᱦᱟᱱᱟ ᱢᱩᱪᱟᱹᱫ ᱨᱮ ᱜᱟᱸᱰᱤ ᱛᱮ ᱵᱟᱢ ᱤᱫᱤᱭᱟ ᱱᱚᱛᱮ ᱫᱚ᱾ ᱤᱧ ᱯᱮ ᱟᱥᱮᱱ ᱵᱟᱲᱟᱭᱮᱫᱟ᱾ ᱡᱚᱛᱚ ᱦᱚᱲ ᱠᱚ ᱧᱮᱞᱟ, ᱡᱚᱛᱚ ᱦᱚᱲ ᱠᱚ ᱧᱮᱞᱟ᱾ ᱦᱮᱸ, ᱢᱟ, ᱢᱟ, ᱛᱤᱸᱜᱩ ᱢᱮ᱾ ᱵᱟᱠᱷᱟᱱ ᱦᱟᱸᱜ ᱥᱚᱝ ᱛᱟᱭᱟ᱾ ᱱᱚᱰᱮ ᱠᱷᱚᱡ ᱫᱚ ᱪᱮᱫ ᱵᱩᱡᱷᱟᱹᱣ ᱧᱟᱢᱟ? ᱱᱚᱰᱮ ᱦᱟᱸᱜ ᱠᱚᱵᱮᱨ ᱦᱟᱸᱜ ᱵᱟᱭ ᱛᱤᱸᱜᱩ᱾ ᱟᱞᱟᱝ ᱵᱮᱱ ᱠᱚᱭᱚᱜᱟ, ᱚᱠᱟᱨᱮ ᱵᱩᱡᱷᱟᱹᱣ ᱧᱟᱢᱟ? ᱟᱫᱚ ᱫᱟ ᱪᱮᱫ ᱞᱮᱠᱟ ᱛᱚᱵᱮ? ᱚᱱᱠᱟ ᱫᱚᱠᱚ ᱦᱟᱱᱟ ᱢᱤᱫ ᱟᱲᱮ ᱠᱷᱚᱡ ᱧᱮᱞ ᱢᱮ᱾ ᱛᱩᱞᱟᱹᱢ ᱟᱹᱜᱩ ᱞᱮᱠᱷᱟᱡ ᱵᱟᱨᱟᱵᱟᱨᱤ ᱱᱚᱰᱮ ᱥᱚᱝ ᱠᱟᱛᱮ᱾ ᱚᱱᱟ ᱛᱩᱞᱟᱹ ᱫᱚ ᱵᱟᱝ᱾ ᱵᱟᱝ, ᱚᱸᱰᱮ ᱜᱮᱫ ᱠᱟᱛᱮ ᱱᱚᱣᱟ ᱤᱭᱟᱹ ᱨᱮᱢ ᱫᱚᱦᱚᱭᱟ᱾ ᱦᱤᱡᱩᱜ ᱠᱟᱱ ᱠᱷᱟᱡ ᱫᱚ᱾ ᱟᱨ ᱱᱚᱣᱟ ᱵᱮᱸᱜᱟᱲ ᱠᱚᱫᱚ ᱟᱞᱚᱯᱮ ᱚᱪᱚᱜ ᱦᱟᱛᱟᱲᱮᱭᱟ, ᱡᱚᱜ ᱠᱟᱱᱟ᱾ ᱩᱛᱩ ᱦᱟᱛᱟᱲ ᱢᱮ᱾ ᱦᱮᱸ, ᱟᱫᱚ ᱵᱟᱱᱟᱣ ᱠᱷᱟᱡ ᱫᱚ ᱪᱮᱫ? ᱵᱟᱱᱟᱣ ᱠᱷᱟᱡ ᱫᱚ᱾ ᱵᱮᱸᱜᱟᱲ ᱠᱚ᱾ ᱚᱱᱟ ᱫᱚ ᱴᱷᱤᱠ ᱜᱮ ᱧᱮᱞᱚᱜ ᱠᱟᱱᱟ᱾ ᱦᱟᱸᱰᱮ ᱠᱷᱚᱱ ᱱᱚᱸᱰᱮ, ᱵᱩᱡᱷᱟᱹᱣ? ᱦᱟᱱᱟ ᱱᱚᱛᱮ ᱦᱮᱱᱟᱜᱼᱟ, ᱱᱚᱸᱰᱮ ᱢᱮᱱᱟᱜᱼᱟ, ᱦᱟᱸᱰᱮ ᱢᱮᱱᱟᱜᱼᱟ᱾ ᱦᱟᱸᱰᱮ, ᱦᱟᱸᱰᱮ ᱠᱷᱚᱱ ᱢᱤᱞᱟᱹᱣ ᱢᱮ, ᱪᱤᱠᱟᱹ ᱚᱠᱟ ᱨᱮ ᱫᱟᱹᱲᱟ? ᱚᱸᱰᱮ ᱠᱷᱚᱱ ᱢᱤᱞᱟᱹᱣ ᱠᱷᱟᱱ ᱱᱚᱣᱟ ᱚᱠᱟᱨᱮ? ᱵᱟᱝ ᱦᱤᱡᱩᱜᱼᱟ ᱟᱢ᱾ ᱵᱟᱝ ᱦᱤᱡᱩᱜᱼᱟ᱾ ᱟᱪᱪᱷᱟ, ᱱᱚᱸᱰᱮ ᱛᱟᱦᱮᱸ ᱦᱟᱛᱟᱲᱚᱜ ᱢᱮ᱾ ᱢᱩᱱᱥᱤ ᱡᱤ, ᱚᱱᱟ ᱠᱟᱸᱛ ᱡᱮᱭᱥᱮ ᱠᱤ ᱮᱱᱛᱮ ᱴᱤᱱ ᱮᱢ ᱚᱪᱚᱜᱟ᱾ ᱟᱫᱚ ᱩᱱ ᱡᱚᱠᱷᱚᱱ, ᱟᱪᱪᱷᱟ, ᱤᱧ ᱦᱤᱡᱩᱜᱼᱟ, ᱟᱪᱪᱷᱟᱧ ᱥᱚᱝ ᱟᱢᱟ᱾ ᱟᱪᱪᱷᱟᱧ ᱚᱨ ᱥᱤᱫᱷᱟᱹ ᱠᱟᱜᱼᱟ, ᱪᱤᱠᱟᱹᱭᱟ? ᱢᱚᱬᱮ ᱦᱚᱲ ᱠᱷᱚᱡ ᱫᱚ ᱵᱟᱹᱧ ᱪᱮᱛᱟᱱᱟ᱾ ᱚᱨ ᱥᱤᱫᱷᱟᱹ ᱠᱟᱜ᱾ ᱫᱟᱹᱨᱭᱟ, ᱫᱟᱹᱨᱭᱟ᱾ ᱱᱚᱰᱮ ᱜᱤᱫᱽᱨᱟᱹ ᱠᱟᱱᱟᱭ, ᱵᱟᱭ ᱯᱟᱹᱛᱭᱟᱹᱜ ᱠᱟᱱᱟ᱾ ᱵᱟᱥ ᱦᱩᱭᱱᱟ? 1000 ᱥᱮ 500 ᱮᱢᱟᱣᱟᱠᱤᱱᱟ᱾ ᱢᱚᱬᱮ ᱦᱚᱲᱟᱜ ᱨᱚᱲ ᱫᱚᱢ ᱯᱟᱹᱛᱭᱟᱹᱜ ᱠᱟᱱᱟ ᱥᱮ ᱵᱟᱝᱭᱟ? 500 ᱮᱢᱟ ᱠᱤᱱ ᱢᱮ ᱟᱨ ᱩᱱᱤ ᱦᱚᱸ ᱵᱟᱨᱟᱵᱟᱨᱤ, ᱤᱧ ᱫᱚ ᱪᱮᱫᱟᱜ, ᱤᱧ ᱫᱚ ᱠᱚᱢ ᱫᱚ ᱵᱟᱹᱧ ᱵᱮᱰᱟ ᱵᱟ ᱯᱟᱛᱞᱟᱭᱮᱱ, 500 ᱮᱢᱟᱣᱟᱱᱮ ᱢᱩᱠᱷᱤᱭᱟᱹ᱾ ᱚᱱᱮ ᱱᱟ ᱱᱟᱦᱟᱜ ᱠᱚ ᱜᱟᱲᱵᱟᱲᱟᱣ ᱫᱟ, ᱚᱱᱮ᱾ ᱮᱢᱟᱭ ᱢᱮ᱾ ᱠᱩᱭᱟᱹ ᱡᱮ ᱢᱤᱫᱴᱮᱱ ᱧᱮᱞ ᱨᱟᱠᱟᱵ, ᱟᱭᱮᱸᱜᱮ ᱥᱟᱢᱯᱮ ᱯᱷᱳᱱ ᱠᱟᱱᱟ᱾ ᱟᱯᱮ ᱵᱟᱲᱟᱭ ᱡᱮ ᱤᱧ ᱯᱟᱵᱽᱞᱤᱠ ᱫᱚ ᱪᱮᱫ ᱮᱢ ᱪᱤᱠᱟᱹᱭᱟ ᱛᱚᱵᱮ? ᱟᱢ ᱦᱚᱸ ᱢᱮᱱᱟ 50 ᱫᱮᱱᱟ, ᱫᱮᱱᱟ, ᱟᱹᱜᱩᱭ ᱯᱮ ᱛᱚᱵᱮ, ᱫᱮᱱ 50 ᱴᱟᱠᱟ ᱮᱢᱟᱹᱧ ᱢᱮ᱾ ᱟᱢᱟ 500 ᱠᱷᱟᱡ 500 ᱮᱢᱟᱣᱟᱠᱤᱱ ᱯᱮ᱾ ᱦᱮᱸ, 300 ᱠᱟᱛᱮ ᱮᱢᱟᱣᱟᱠᱤᱱ ᱢᱮ ᱟᱨ ᱵᱟᱹᱠᱤ ᱦᱚᱸᱯᱮ᱾ ᱵᱟᱝ, 500, 250 ᱠᱟᱛᱮ᱾ ᱟᱪᱪᱷᱟ, ᱴᱷᱤᱠ ᱜᱮᱭᱟ᱾ ᱢᱤᱫ ᱦᱚᱲ ᱜᱮ ᱤᱭᱟᱹ ᱦᱚᱸ᱾ ᱞᱟᱹᱴᱩ ᱜᱮᱭᱟ ᱟᱵᱚ᱾ 500 ᱠᱷᱚᱱ 500 ᱢᱟᱹᱡᱷᱤ ᱢᱚᱞ᱾ 500 ᱫᱚ ᱡᱟᱹᱥᱛᱤ ᱧᱚᱜ ᱠᱟᱱᱟ ᱵᱟᱝ? 600 ᱮᱢᱟᱣᱟᱠᱤᱱ ᱢᱮ᱾ 600, 600᱾ ᱟᱢᱟᱜ ᱦᱟᱛ ᱨᱮᱢ ᱫᱚᱦᱚᱭ ᱠᱷᱟᱡ ᱮᱢᱚᱜ ᱞᱮᱠ ᱠᱟᱱᱟ᱾ ᱟᱪᱪᱷᱟ, ᱱᱤᱭᱟᱹ ᱞᱟᱹᱭ ᱯᱮ, ᱢᱩᱠᱷᱤᱭᱟᱹ ᱢᱩᱱᱥᱤᱭᱟᱜ ᱢᱮᱱ ᱛᱮᱦᱚᱸ ᱵᱟᱭ ᱦᱮᱡ ᱠᱟᱱᱟ, ᱢᱩᱠᱷᱤᱭᱟᱹ ᱠᱩᱞᱤᱭᱟ᱾ ᱧᱩ ᱞᱟᱹᱜᱤᱫ ᱫᱚ ᱥᱟᱨᱮᱡ ᱯᱮ ᱠᱟᱱ ᱜᱮᱭᱟ ᱠᱤᱱ, ᱪᱮᱫᱟᱜ ᱵᱟᱝ? ᱢᱩᱱᱥᱤ ᱟᱡ ᱮ ᱯᱷᱳᱱ ᱫᱮᱭᱟ, ᱪᱮᱫᱟᱜ ᱵᱟᱭ ᱦᱮᱡ ᱞᱮᱱᱟ ᱢᱩᱱᱥᱤ ᱟᱡ ᱴᱷᱮᱱ, ᱟᱭᱟᱜ ᱢᱮᱱᱛᱮ? ᱵᱟᱭ, ᱛᱟᱭᱚᱢ ᱛᱮ ᱯᱷᱳᱱ ᱠᱟᱜ ᱠᱤᱱ ᱵᱟᱱᱟᱨ᱾ ᱤᱥᱤ ᱵᱟᱞᱮ ᱠᱤᱱ ᱫᱟ ᱠᱟᱦᱟᱸ ᱦᱟᱭ ᱛᱩᱢ ᱨᱮ, ᱟ ᱨᱟᱦᱟ ᱦᱟᱭ ᱠᱤ ᱱᱟᱦᱤᱸ? ᱴᱷᱤᱠ ᱦᱟᱭ, ᱱᱤᱠᱟᱞ ᱫᱚ᱾ 500, 600 ᱮᱢᱟ᱾ 600 ᱮᱢᱟ ᱠᱤᱱ ᱢᱮ, 600᱾ ᱦᱮᱸ, ᱵᱚᱞᱮ 300 ᱠᱟᱛᱮ ᱮᱢᱟ᱾ ᱦᱳᱭ, 300 ᱠᱟᱛᱮ᱾ 300 ᱠᱟᱛᱮ ᱮᱢᱟ ᱠᱤᱱ ᱢᱮ᱾ ᱩᱱᱤ ᱫᱚᱭ ᱠᱟᱹᱢᱤ ᱠᱟᱱᱟ ᱠᱩᱰᱤ, ᱩᱱᱤ ᱜᱮ ᱫᱤᱯᱤᱞ ᱫᱟ᱾ ᱵᱟᱝ, ᱩᱱᱤ ᱞᱮᱠᱟᱱ ᱦᱚᱲ ᱜᱮ ᱵᱟᱹᱱᱩᱜᱼᱟ ᱪᱟᱹᱴᱱᱤ ᱨᱮᱱ ᱦᱚᱸ᱾ ᱪᱮᱫ ᱞᱟᱹᱜᱤᱫ ᱛᱮᱢ ᱵᱚᱞᱟᱣ ᱠᱮᱫᱮᱭᱟ? ᱩᱱᱤ ᱟᱢ ᱦᱚᱸᱢ ᱨᱚᱲ ᱠᱟᱱᱟ᱾ ᱤᱧ ᱜᱤᱧ ᱵᱚᱞᱟᱣ ᱠᱮᱫᱮᱭᱟ, ᱟᱫᱚ ᱮᱢᱟᱭ ᱠᱟᱱᱟ᱾ ᱦᱮᱸ, ᱟᱫᱚ ᱧᱩ ᱦᱚᱪᱚᱭᱮᱫ ᱢᱮᱭᱟ᱾ ᱵᱚᱠᱟᱜ ᱠᱟᱱᱟᱭᱟ᱾ ᱦᱳᱭ᱾ ᱦᱚᱲ ᱠᱟᱱᱟᱢ, ᱪᱮᱫᱟᱜ ᱮᱢ ᱵᱚᱠᱟᱜ ᱠᱟᱱᱟ? ᱩᱱᱤ ᱫᱚ ᱱᱤᱭᱟᱹ ᱫᱚ ᱵᱟᱭ ᱦᱟᱛᱟᱣ ᱫᱟ, ᱟᱵᱚ ᱛᱮᱵᱚᱱ ᱮᱢᱟᱣᱠᱤᱱ ᱠᱟᱱᱟ᱾ ᱦᱳᱭ, ᱩᱱᱤ ᱫᱚ ᱵᱟᱭ ᱢᱮᱱ ᱠᱟᱫᱟ ᱢᱮᱱᱛᱮ ᱱᱤᱱᱟᱹᱜ ᱮᱢᱟᱭ ᱢᱮ᱾ ᱦᱳᱭ᱾ ᱩᱱᱤ ᱫᱚ ᱵᱟᱭ ᱰᱟᱠ ᱦᱚᱴᱚ ᱠᱟᱫᱟ ᱩᱱᱠᱤᱱ ᱫᱚ, ᱴᱷᱤᱠ ᱜᱮᱭᱟ, ᱵᱚᱞᱮ ᱟᱵᱚᱣᱟᱜ ᱢᱮᱱ ᱛᱮᱵᱚᱱ ᱢᱮᱱᱫᱟ ᱩᱱᱟᱹᱜ ᱵᱚᱱ ᱮᱢᱟᱣᱠᱤᱱᱟ᱾ ᱟᱨ ᱦᱚᱲ ᱵᱟᱯᱮ ᱛᱟᱦᱮᱱ ᱨᱮᱦᱚᱸ ᱯᱷᱟᱥᱞᱟ ᱠᱚᱜᱼᱟ᱾ ᱟᱨ ᱦᱚᱲ ᱱᱩᱱᱟᱹᱜ ᱦᱚᱲ ᱵᱟᱯᱮ ᱛᱟᱦᱮᱱ ᱨᱮᱦᱚᱸ ᱟᱹᱵᱤᱱ ᱮᱱᱟᱱ ᱢᱮᱱᱫᱟ ᱵᱟᱨᱭᱟ ᱦᱚᱸ ᱢᱮᱱᱟᱜ ᱠᱤᱱᱟ ᱵᱟᱝ? ᱵᱚᱞᱮ ᱪᱮᱫᱟᱜ ᱩᱱᱠᱤᱱ ᱫᱚᱵᱚᱱ ᱢᱟᱸᱜᱟᱣ ᱟᱠᱟᱫ ᱟᱢᱮᱢ ᱛᱟᱦᱮᱸ ᱠᱟᱱᱟ᱾ ᱩᱱᱠᱤᱱ ᱫᱚᱵᱚᱱ ᱢᱟᱸᱜᱟᱣ ᱦᱩᱭ ᱠᱟᱱᱟ ᱛᱚ᱾ ᱩᱱᱠᱤᱱ ᱛᱮᱜᱮᱧ ᱠᱟᱛᱷᱟ ᱫᱚ ᱛᱷᱚᱲᱟ ᱫᱟᱢ ᱧᱚᱜᱚᱜ ᱠᱟᱱᱟ᱾ ᱦᱳᱭ, ᱱᱚᱣᱟ ᱠᱟᱛᱷᱟ ᱫᱚ ᱤᱱᱟᱹ ᱛᱮ ᱟᱨ ᱟᱢ ᱫᱚ ᱟᱹᱣᱲᱤᱭᱟᱜ ᱦᱚᱲ ᱵᱚᱱ ᱟᱵᱚ ᱵᱚᱱ ᱦᱩᱭ᱾ ᱵᱟᱢ ᱵᱟᱰᱟᱭᱟ ᱵᱮᱴᱟ᱾ ᱡᱟᱫᱟ ᱧᱚᱜ ᱢᱮ, ᱚᱱᱟ ᱴᱷᱤᱠᱟ᱾ ᱴᱷᱤᱠᱟ, ᱦᱳᱭ᱾ ᱚᱱᱟ ᱤᱧ ᱫᱚ ᱡᱟᱱᱛᱟᱲ ᱨᱮᱱ 50 ᱴᱟᱠᱟ, ᱡᱟᱱᱛᱟᱲ 50 ᱴᱟᱠᱟ ᱡᱟᱫᱟ ᱮᱢᱟᱣ ᱫᱮᱭᱟ᱾ ᱵᱟᱝ ᱴᱷᱚᱠᱟ, ᱵᱟᱝ ᱴᱷᱚᱠᱟ᱾ 600 ᱦᱩᱭᱱᱟ, 100 ᱫᱚ ᱪᱮᱫ? ᱮᱢ ᱢᱟ, 100 ᱡᱟᱫᱟ ᱵᱚᱱ ᱮᱢᱟᱣ ᱠᱟᱱᱟ, ᱵᱚᱥ᱾ ᱟᱢ 500 ᱢᱮᱱ ᱠᱟᱫᱟ, ᱟᱨ 600 ᱢᱮᱱ ᱠᱟᱫᱟ᱾ ᱪᱤᱠᱟᱹᱭᱮᱱᱟ ᱚᱱᱟ ᱫᱚ? ᱠᱳᱭ ᱵᱟᱹᱲᱤ ᱵᱟᱛ ᱵᱟᱝ ᱠᱟᱱᱟ᱾ ᱧᱮᱞ ᱢᱮ᱾ ᱟᱢ ᱵᱟᱲᱟᱭ ᱰᱟᱠᱛᱟᱨ ᱥᱟᱦᱮᱵ, ᱟᱞᱮ 300 ᱴᱟᱠᱟ, 350 ᱴᱟᱠᱟ ᱢᱚᱡᱩᱨᱤ ᱫᱟᱲᱮᱭᱟᱜ ᱛᱟᱞᱮᱭᱟ, ᱟᱢ ᱫᱚ ᱚᱱᱟ ᱫᱚ ᱵᱟᱢ ᱥᱚᱪᱟᱣ ᱮᱫᱟ᱾ ᱦᱳᱭ, ᱩᱱᱠᱤᱱ ᱫᱚ ᱵᱟᱵᱚᱱ ᱢᱟᱸᱜᱟᱣ ᱟᱠᱟᱫ ᱠᱤᱱᱟ ᱵᱚᱞᱮ, ᱵᱟᱵᱚᱱ ᱢᱮᱱ ᱠᱟᱱᱟ ᱠᱤᱱ ᱵᱚᱞᱮ ᱠᱤ ᱱᱤᱱᱟᱹᱜ ᱜᱮᱞᱤᱧ ᱦᱟᱛᱟᱣᱟ᱾ ᱱᱤᱭᱟᱹ ᱫᱚ ᱟᱵᱚ ᱢᱮᱱ ᱛᱮᱵᱚᱱ ᱮᱢᱟᱣ ᱠᱤᱱ ᱠᱟᱱᱟ᱾ ᱚᱱᱟ ᱨᱮᱭᱟᱜ ᱫᱚ 100 ᱨᱮᱭᱟᱜ ᱫᱚ ᱟᱞᱚᱯᱮ 900 ᱟᱥᱮ᱾ ᱦᱳᱭ, ᱵᱚᱥ᱾ ᱟᱢ ᱥᱮᱫ ᱠᱷᱚᱱ 500 ᱫᱚ ᱵᱟᱢ ᱮᱢᱟᱜ ᱠᱚᱣᱟ? ᱟᱢ ᱛᱟᱦᱞᱮ ᱵᱟ᱾ ᱟᱢ ᱢᱟ 1 ᱴᱟᱠᱟ ᱦᱚᱸ ᱵᱟᱢ ᱮᱢᱟ᱾ ᱫᱮ, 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 ᱩᱱᱤ, ᱩᱱᱤ᱾ ᱚᱠᱚᱭ ᱩᱰᱩᱠᱟ? 200᱾ ᱱᱚᱣᱟ ᱡᱟᱭᱜᱟ ᱫᱚᱞᱟᱝ ᱥᱩᱨ ᱵᱟᱲᱟᱭ ᱛᱟᱭ ᱢᱮ᱾ ᱪᱮᱫ ᱵᱟᱠᱷᱟᱡ ᱫᱚ? ᱵᱟᱠᱷᱟᱡ ᱵᱟᱞᱮ ᱩᱰᱩᱠᱚᱜᱼᱟ ᱮᱱᱛᱮ, ᱵᱟᱞᱮ ᱩᱰᱩᱠᱚᱜᱼᱟ᱾ ᱡᱟᱦᱟᱸ ᱛᱤᱥ ᱚᱲᱟᱜ ᱫᱚ ᱵᱟᱵᱚᱱ ᱚᱲᱟᱜ ᱦᱚᱪᱚᱭᱟ᱾ ᱟᱪᱪᱷᱟ, ᱟᱨ ᱵᱟᱹᱧ ᱚᱲᱟᱜ ᱠᱚᱣᱟ᱾ ᱵᱟᱭ ᱠᱷᱚᱡᱚᱜ ᱠᱟᱱ ᱵᱚᱭᱦᱟ, ᱢᱚᱡᱽ ᱜᱮ ᱢᱮᱱᱟᱜ ᱞᱮᱭᱟ, ᱢᱚᱡᱽ ᱜᱮ ᱢᱮᱱᱟᱜ ᱞᱮᱭᱟ᱾ ᱱᱟᱹᱠᱤᱱ ᱵᱟᱨᱭᱟ ᱜᱮ ᱛᱷᱚᱨ ᱠᱤᱱ ᱱᱚᱜᱼᱚ ᱱᱚᱝᱠᱟᱜ ᱠᱟᱱᱟ᱾ ᱟᱹᱰᱤ ᱨᱟᱹᱥᱠᱟᱹ᱾